ᱢᱟᱨᱪ 4 ᱢᱟᱹᱦᱤᱛ ᱠᱷᱚᱱ ᱮᱛᱚᱦᱚᱵ ᱟᱠᱟᱱᱟ ICC women's world ᱠᱟᱯ᱾ ᱢᱩᱪᱟᱹᱫᱚᱜᱼᱟ ᱮᱯᱨᱤᱞ ᱪᱟᱸᱫᱚ ᱨᱮᱱᱟᱜ 3ᱟᱱ ᱢᱟᱹᱦᱤᱛ ᱨᱮ᱾ ᱱᱚᱣᱟ ᱴᱩᱨᱱᱟᱢᱮᱱᱴ ᱦᱩᱭᱩᱜ ᱠᱟᱱᱟ ᱱᱤᱣᱡᱤᱞᱮᱱᱰ ᱨᱮ᱾ ᱱᱤᱛ ᱯᱚᱭᱮᱱᱴ ᱴᱮᱵᱤᱞ ᱨᱮᱱᱟᱜ ᱡᱷᱚᱛᱚ ᱠᱷᱚᱱ ᱪᱮᱛᱟᱱ ᱨᱮ ᱢᱮᱱᱟᱜ ᱠᱚᱣᱟ ᱚᱥᱴᱨᱮᱞᱤᱭᱟ, ᱫᱚᱥᱟᱨ ᱨᱮᱫᱚ ᱤᱱᱰᱤᱭᱟ᱾ ᱱᱤᱣᱡᱤᱞᱮᱱᱰ ᱨᱮᱱᱟᱜ ᱵᱮᱥᱤᱱ ᱨᱤᱡᱟᱨᱵᱷ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱚᱥᱴᱨᱮᱞᱤᱭᱟᱱ ᱣᱩᱢᱮᱱᱥ ᱴᱤᱢ ᱟᱨ New Zealand women's team. ᱴᱚᱥ ᱫᱟᱲᱮ ᱠᱟᱛᱮ ᱯᱩᱭᱞᱩ ᱵᱚᱞᱤᱝ ᱠᱚ ᱦᱟᱛᱟᱣ ᱞᱮᱫᱟ New Zealand. Australia batting ᱦᱮᱡ ᱠᱟᱛᱮ 50 ᱳᱵᱷᱟᱨ ᱨᱮ 269 ᱨᱟᱱ ᱠᱚ ᱵᱮᱱᱟᱣ ᱞᱮᱫᱟ᱾ ᱮᱞᱤᱥ ᱯᱮᱨᱤ 68, ᱛᱟᱦᱤᱞᱟ ᱢᱮᱜᱨᱮᱛᱷ 57 ᱟᱨ ᱮᱥᱞᱮ ᱜᱟᱨᱰᱱᱟᱨ 48 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱱᱤᱣᱡᱤᱞᱮᱱᱰ ᱠᱷᱚᱱ ᱞᱤᱭᱟ ᱛᱟᱦᱩᱦᱩ ᱯᱮᱭᱟ, ᱯᱷᱨᱮᱱᱥᱮᱥ ᱢᱮᱠᱮ ᱟᱨ ᱮᱢᱮᱞᱤᱭᱟ ᱠᱮᱨ ᱢᱤᱫᱴᱤᱡ ᱠᱟᱛᱮ ᱣᱤᱠᱮᱴ ᱠᱤᱱ ᱦᱟᱛᱟᱣ ᱞᱮᱫᱟ᱾ ᱤᱱᱟᱹ ᱛᱟᱭᱚᱢ ᱱᱤᱣᱡᱤᱞᱮᱱᱰ ᱵᱮᱴᱤᱝ ᱦᱮᱡ ᱠᱟᱛᱮ 30.2 ᱳᱵᱷᱟᱨ ᱨᱮᱜᱮ ᱚᱞ ᱟᱣᱩᱴ ᱞᱮᱱᱟ ᱠᱚ᱾ ᱨᱟᱱ ᱠᱚ ᱵᱮᱱᱟᱣ ᱞᱮᱫᱟ ᱢᱚᱴᱮ 128᱾ ᱡᱷᱚᱛᱚ ᱠᱷᱚᱱ ᱡᱟᱹᱥᱛᱤ ᱨᱟᱱ ᱵᱮᱱᱟᱣ ᱞᱮᱫᱟᱭ ᱮᱢᱤ ᱥᱮᱛᱟᱛᱷᱣᱮᱴ, ᱨᱟᱱ ᱵᱮᱱᱟᱣ ᱞᱮᱫᱟᱭ 44᱾ ᱞᱤᱭᱟ ᱛᱟᱦᱩᱦᱩ 23 ᱟᱨ ᱠᱮᱴᱮ ᱢᱟᱨᱴᱤᱱ 19 ᱨᱟᱱ ᱵᱮᱱᱟᱣ ᱞᱮᱫᱟᱭ᱾ ᱚᱥᱴᱨᱮᱞᱤᱭᱟ ᱠᱷᱚᱱ ᱰᱟᱨᱥᱤ ᱵᱨᱟᱣᱩᱱ ᱯᱮᱭᱟ, ᱟᱥᱞᱮ ᱜᱟᱨᱰᱱᱟᱨ ᱟᱨ ᱡᱮᱰ ᱣᱮᱞᱤᱝᱴᱚᱱ ᱵᱟᱨᱭᱟ ᱠᱟᱛᱮ ᱣᱤᱠᱮᱴ ᱠᱤᱱ ᱦᱟᱛᱟᱣ ᱞᱮᱫᱟ᱾ ᱱᱚᱣᱟ ᱢᱮᱪ ᱨᱮ ᱮᱞᱤᱥ ᱯᱮᱨᱤ ᱢᱤᱫᱴᱤᱡ ᱣᱤᱠᱮᱴ ᱦᱟᱛᱟᱣ ᱞᱮᱫᱟᱭ ᱟᱨ 68 ᱨᱟᱱ ᱵᱮᱱᱟᱣ ᱞᱮᱫᱟᱭ ᱟᱨ ᱩᱱᱤᱭᱟᱜ ᱚᱱᱟ ᱯᱟᱨᱯᱷᱚᱨᱢᱮᱱᱥ ᱠᱷᱟᱹᱛᱤᱨ ᱜᱮ ᱯᱞᱮᱭᱟᱨ ᱚᱯᱷ the match ᱠᱚ ᱵᱟᱪᱷᱱᱟᱣ ᱞᱮᱫᱮᱭᱟ᱾ ᱡᱷᱚᱛᱚ ᱠᱚᱛᱮ ᱤᱨᱟᱹᱞ ᱜᱚᱴᱟᱝ ᱴᱤᱢ ᱠᱚ ᱠᱷᱮᱞ ᱠᱟᱱᱟ ᱱᱚᱣᱟ ᱴᱩᱨᱱᱟᱢᱮᱱᱴ ᱨᱮ᱾ ᱱᱤᱛ ᱡᱷᱚᱛᱚ ᱠᱷᱚᱱ ᱪᱮᱛᱟᱱ ᱨᱮ ᱢᱮᱱᱟᱜ ᱠᱚᱣᱟ ᱚᱥᱴᱨᱮᱞᱤᱭᱟᱱ ᱣᱩᱢᱮᱱᱥ ᱴᱤᱢ, ᱤᱱᱟᱹ ᱛᱟᱭᱚᱢ ᱜᱮ ᱢᱮᱱᱟᱜ ᱠᱚᱣᱟ ᱤᱱᱰᱤᱭᱟ, ᱛᱮᱥᱟᱨ ᱨᱮ ᱢᱮᱱᱟᱜ ᱠᱚᱣᱟ ᱥᱟᱣᱩᱛᱷ ᱟᱯᱷᱨᱤᱠᱟ, ᱯᱩᱱᱩᱜ ᱨᱮ ᱱᱤᱣᱡᱤᱞᱮᱱᱰ, ᱢᱚᱬᱮ ᱟᱱᱟᱜ ᱴᱷᱟᱶ ᱨᱮ ᱣᱮᱥᱴ ᱤᱱᱰᱤᱡᱽ, ᱛᱩᱨᱩᱭ ᱟᱱᱟᱜ ᱴᱷᱟᱶ ᱨᱮ ᱤᱝᱞᱮᱱᱰ, ᱮᱭᱟᱭ ᱟᱱᱟᱜ ᱴᱷᱟᱶ ᱨᱮ ᱵᱟᱝᱞᱟᱫᱮᱥ ᱟᱨ ᱤᱨᱟᱹᱞ ᱟᱱᱟᱜ ᱴᱷᱟᱶ ᱢᱮᱱᱫᱚ ᱢᱩᱪᱟᱹᱫ ᱨᱮᱜᱮ ᱢᱮᱱᱟᱜ ᱠᱚᱣᱟ ᱯᱟᱠᱤᱥᱛᱟᱱ᱾